ᱮᱱᱟ ᱥᱚᱡᱽᱞᱤ, ᱦᱚᱞᱟ ᱪᱮᱫ ᱯᱮ ᱠᱟᱛᱷᱟᱭᱮᱫ ᱛᱟᱦᱮᱸᱜᱼᱟ ᱠᱩᱞᱦᱤ ᱯᱤᱸᱰᱟᱹ ᱨᱮᱫᱚ? ᱚ, ᱦᱚᱞᱟᱱᱚᱜ ᱧᱩᱦᱩᱢ? ᱦᱚᱞᱟᱱᱚᱜ ᱧᱩᱦᱩᱢ ᱫᱚ ᱚᱱᱟ ᱰᱷᱚᱞᱠᱟᱴᱟ ᱢᱮᱞᱟ ᱨᱮᱭᱟᱜ ᱞᱮ ᱜᱟᱞᱢᱟᱨᱟᱜ ᱠᱟᱱ ᱛᱟᱦᱮᱱᱟ᱾ ᱚᱠᱟ ᱰᱷᱚᱞᱠᱟᱴᱟ ᱥᱚᱡᱽᱞᱤ? ᱫᱟᱫᱤ, ᱪᱮᱫ ᱵᱮᱱ ᱚᱠᱟᱴᱟᱜ ᱚᱱᱟᱴᱟᱜ? ᱦᱚᱞᱟ ᱵᱚᱱ ᱨᱚᱲᱮᱫ ᱠᱟᱱ ᱛᱟᱦᱮᱱ ᱫᱚ ᱰᱷᱚᱞᱠᱟᱴᱟ ᱢᱮᱞᱟ ᱠᱟᱛᱷᱟ᱾ ᱱᱩᱭ ᱫᱚ ᱟᱫᱚᱭ ᱢᱮᱱᱫᱟ, ᱚᱠᱟ ᱰᱷᱚᱞᱠᱟᱴᱟ? ᱢᱟᱥᱮ ᱞᱟᱹᱭᱟᱭ ᱢᱮ᱾ ᱪᱤᱠᱟ ᱵᱟᱢ ᱫᱤᱥᱟᱹᱭ ᱫᱟᱫᱤ? ᱚᱱᱮ ᱫᱩᱢᱠᱟ ᱠᱷᱚᱡ ᱯᱮ ᱦᱤᱡᱩᱜ ᱫᱚ, ᱯᱮ ᱦᱚᱲ ᱥᱤᱣᱲᱤ ᱛᱮ᱾ ᱟᱨ ᱚᱸᱰᱮ ᱠᱷᱚᱱ ᱯᱮ ᱦᱤᱡᱩᱜ ᱫᱚ, ᱟᱨ ᱟᱞᱮ ᱢᱟᱞᱮ ᱛᱟᱦᱮᱸ ᱠᱟᱱ ᱢᱮᱞᱟ ᱴᱟᱺᱰᱤ ᱨᱮ᱾ ᱚ, ᱚᱱᱠᱟ ᱫᱚ ᱵᱟᱵᱮᱱ ᱞᱟᱹᱭᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱢᱮᱞᱟ ᱰᱷᱚᱞᱠᱟᱴᱟ ᱫᱚ ᱳᱭᱮᱥᱴ ᱵᱮᱝᱜᱚᱞ ᱵᱤᱨᱵᱷᱩᱢ ᱡᱮᱞᱟ ᱨᱮᱭᱟᱜ ᱢᱚᱦᱚᱢᱢᱚᱫᱽ ᱵᱟᱡᱟᱨ ᱥᱩᱨ ᱨᱮ ᱢᱮᱱᱟᱜ ᱰᱷᱚᱞᱠᱟᱴᱟ᱾ ᱚᱱᱮᱢ ᱫᱤᱥᱟᱹ ᱩᱛᱟᱹᱨ ᱠᱮᱫᱟ ᱫᱤ ᱡᱚᱛᱚᱣᱟᱜ᱾ ᱚᱠᱚᱭ ᱵᱟᱠᱚ ᱫᱤᱥᱟᱹᱭᱟ ᱦᱚᱯᱚᱱ ᱴᱤ? ᱡᱟᱦᱟᱸᱭ ᱪᱟᱞᱟᱣ ᱟᱠᱟᱱ ᱦᱚᱲ ᱢᱟᱭ ᱫᱤᱥᱟᱹᱭ ᱜᱮᱭᱟ, ᱟᱨ ᱵᱟᱝ ᱪᱟᱞᱟᱜ ᱦᱚᱲ ᱫᱚᱠᱚ ᱠᱟᱥᱛᱟᱜ ᱜᱮᱭᱟ᱾ ᱦᱮᱸ ᱱᱟ ᱥᱚᱧᱡᱚᱞᱤ, ᱚᱱᱟ ᱫᱚ ᱠᱟᱱ ᱜᱮᱭᱟ᱾ ᱱᱮᱥ ᱫᱚ ᱟᱫᱚ ᱚᱠᱟ ᱫᱤᱱ ᱦᱤᱞᱳᱜ ᱠᱷᱚᱡ ᱯᱷᱩᱴᱵᱚᱞ ᱜᱟᱛᱮᱜ ᱫᱚ? ᱜᱟᱛᱮᱜ ᱫᱚ ᱱᱤᱭᱟᱹ ᱵᱚᱪᱷᱚᱨ 2023 ᱨᱮᱱᱟᱜ ᱯᱷᱮᱵᱽᱨᱩᱣᱟᱨᱤ ᱢᱟᱹᱦᱱᱟᱹ 23, 24 ᱟᱨ 25 ᱛᱟᱹᱨᱤᱠᱷ ᱦᱩᱭᱩᱜᱼᱟ᱾ ᱟᱨ 25 ᱛᱟᱹᱨᱤᱠᱷ ᱫᱚ ᱯᱷᱟᱭᱱᱟᱞ ᱢᱮᱪ ᱦᱩᱭᱩᱜᱼᱟ᱾ ᱟᱨ ᱵᱟᱰᱟᱭᱟᱵᱮᱱ, ᱠᱩᱲᱤ ᱦᱚᱲᱟᱜ ᱦᱚᱸ ᱜᱟᱛᱮᱜ ᱢᱮᱱᱟᱜᱼᱟ᱾ ᱯᱟᱨᱚᱢᱮᱱ ᱵᱚᱪᱷᱚᱨ ᱢᱟ ᱱᱟ, ᱩᱱᱤ ᱢᱤᱫᱴᱮᱱ ᱵᱤᱫᱮᱥᱤ ᱯᱷᱩᱴᱵᱚᱞ ᱮᱱᱮᱡ ᱠᱚᱲᱟ ᱤᱧ ᱥᱟᱢᱟᱝ ᱨᱮ ᱵᱷᱤᱸᱫᱟᱹᱲ ᱮᱱ᱾ ᱟᱨ ᱵᱮᱨᱮᱫ ᱠᱟᱛᱮ ᱢᱟ ᱱᱟ ᱢᱚᱡᱽ ᱜᱮᱭ ᱞᱟᱸᱫᱟ ᱦᱚᱴᱚ ᱠᱟᱜ᱾ ᱟᱡ ᱢᱟ ᱦᱮᱸᱫᱮ ᱜᱮ ᱟᱨ ᱰᱟᱴᱟ ᱢᱟ ᱛᱟᱭ ᱯᱩᱸᱰ ᱜᱮ᱾ ᱱᱮᱥ ᱫᱚ ᱯᱨᱟᱭᱤᱡᱽ ᱫᱚ ᱛᱤᱱᱟᱹᱜ ᱠᱚ ᱫᱚᱦᱚ ᱟᱠᱟᱫᱟ? ᱡᱚᱛᱚ ᱛᱮ 9,70,000᱾ ᱟᱪᱪᱷᱟ, ᱱᱮᱥ ᱫᱚ ᱛᱚᱵᱮ 9,70,000? ᱟᱨ ᱚᱱᱟᱨᱮ ᱠᱚᱲᱟ ᱦᱚᱲᱟᱜ ᱯᱨᱚᱛᱷᱚᱢ ᱯᱨᱟᱭᱤᱡᱽ ᱫᱚ 4 ᱞᱟᱠᱷ, ᱫᱚᱥᱟᱨ ᱯᱨᱟᱭᱤᱡᱽ ᱫᱚ 3 ᱞᱟᱠᱷ, ᱟᱨ 3 ᱱᱚᱢᱵᱚᱨ, 4 ᱱᱚᱢᱵᱚᱨ ᱨᱮᱱ ᱫᱚ 1 ᱞᱟᱠᱷ ᱠᱟᱛᱮ ᱯᱨᱟᱭᱤᱡᱽ ᱠᱚ ᱮᱢᱟ ᱠᱚᱣᱟ᱾ ᱟᱨ ᱠᱩᱲᱤ ᱦᱚᱲᱟᱜ ᱯᱷᱩᱴᱵᱚᱞ ᱜᱟᱛᱮᱜ ᱨᱮᱫᱚ ᱯᱨᱚᱛᱷᱚᱢ ᱯᱨᱟᱭᱤᱡᱽ 40,000 ᱟᱨ ᱫᱚᱥᱟᱨ ᱯᱨᱟᱭᱤᱡᱽ 30,000᱾ ᱟᱨ ᱯᱷᱟᱭᱱᱟᱞ ᱦᱤᱞᱳᱜ ᱢᱟ ᱜᱚᱴᱟ ᱧᱤᱫᱟᱹ ᱡᱟᱛᱨᱟ ᱢᱮᱱᱟᱜ ᱜᱮ᱾ ᱚᱱᱟ ᱦᱚᱸ ᱫᱤ, ᱯᱷᱨᱤ ᱛᱮ ᱫᱤ᱾ ᱯᱷᱨᱤ ᱛᱮ ᱡᱟᱛᱨᱟ ᱢᱟ ᱱᱟ ᱜᱚᱴᱟ ᱧᱤᱫᱟᱹ ᱛᱟᱦᱮᱱ ᱜᱮ᱾ ᱚᱱᱟ ᱠᱷᱚᱱ ᱞᱟᱦᱟᱨᱮ ᱥᱤᱫᱚ ᱠᱟᱹᱱᱦᱩ ᱩᱭᱦᱟᱹᱨ ᱜᱟᱶᱛᱟ ᱥᱚᱢᱤᱛᱤ ᱥᱮᱫ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱢᱮᱞᱟ ᱨᱮ ᱩᱱ ᱦᱤᱞᱳᱜ ᱧᱩᱦᱩᱢ ᱚᱠᱛᱮ ᱠᱟᱫᱟᱢ ᱵᱟᱦᱟ ᱱᱟ ᱠᱚ ᱡᱮᱨᱮᱫᱟ᱾ ᱢᱟ ᱫᱤᱥᱟᱹᱭ ᱢᱮ ᱫᱤ, ᱛᱤᱱᱟᱹᱜ ᱪᱮᱨᱦᱟ ᱧᱮᱞᱚᱜᱼᱟ ᱩᱱ ᱡᱚᱠᱷᱮᱡ᱾ ᱛᱚᱵᱮ ᱛᱤᱨᱮᱵᱚᱱ ᱪᱟᱞᱟᱜᱼᱟ? ᱛᱤᱨᱮᱵᱚᱱ ᱪᱟᱞᱟᱜᱼᱟ ᱫᱚ ᱪᱮᱫ ᱫᱤ? ᱵᱟᱨᱭᱟ ᱜᱟᱹᱰᱤ ᱵᱷᱟᱲᱟ ᱦᱩᱭ ᱴᱷᱤᱠ ᱠᱟᱱᱟ 25 ᱛᱟᱹᱨᱤᱠᱷ ᱞᱟᱹᱜᱤᱫ ᱛᱮ᱾ ᱦᱮᱸ, ᱚᱱᱟᱛᱮ ᱟᱹᱰᱤ ᱨᱮ 6 ᱵᱟᱡᱮ ᱵᱚᱱ ᱩᱰᱩᱠᱚᱜᱼᱟ᱾ ᱯᱤᱞᱪᱩ ᱦᱟᱲᱟᱢ ᱯᱤᱞᱪᱩ ᱵᱩᱲᱦᱤ ᱢᱮᱞᱟ ᱧᱮᱞ᱾ ᱰᱷᱚᱞᱠᱟᱴᱟ ᱯᱷᱩᱴᱵᱚᱞ ᱮᱱᱮᱡ ᱴᱟᱺᱰᱤ ᱞᱟᱹᱜᱤᱫ ᱛᱮ᱾ ᱟᱨ ᱟᱯᱮ ᱦᱚᱸ ᱦᱤᱡᱩᱜ ᱛᱟᱵᱚᱱ ᱯᱮ 25 ᱛᱟᱹᱨᱤᱠᱷ᱾ ᱵᱤᱨᱵᱷᱩᱢ ᱨᱮᱱᱟᱜ ᱢᱚᱦᱚᱢᱢᱚᱫᱽ ᱵᱟᱡᱟᱨ ᱥᱩᱨ ᱰᱷᱚᱞᱠᱟᱴᱟ ᱯᱷᱩᱴᱵᱚᱞ ᱮᱱᱮᱡ ᱴᱟᱺᱰᱤ ᱛᱮ᱾ ᱡᱚᱦᱟᱨ᱾